ᱢᱟᱜ ᱢᱚᱬᱮ ᱵᱚᱸᱜᱟ ᱵᱩᱨᱩ ᱫᱚ ᱪᱮᱫᱟᱜ ᱵᱚᱱ ᱠᱚᱨᱟᱣᱟ? ᱦᱮᱸ, ᱩᱱᱠᱩ ᱵᱚᱸᱜᱟ ᱫᱚ ᱪᱤᱞᱤ ᱵᱚᱸᱜᱟ ᱠᱚ ᱵᱚᱸᱜᱟ ᱢᱮᱛᱟ ᱠᱚ ᱠᱟᱱᱟ? ᱱᱤᱭᱟᱹ ᱟᱛᱳ ᱨᱮᱱ ᱵᱚᱸᱜᱟ ᱥᱮ ᱱᱤᱭᱟᱹ ᱚᱧᱪᱚᱞ ᱨᱮᱱ ᱵᱚᱸᱜᱟ ᱥᱮ ᱪᱤᱞᱤ ᱵᱚᱸᱜᱟ ᱠᱚ ᱢᱮᱛᱟ ᱠᱚ ᱠᱟᱱᱟ? ᱵᱟᱝ, ᱵᱟᱝ, ᱥᱨᱤᱥᱴᱤ ᱨᱮᱱ ᱟᱨᱟᱫᱷᱚᱱ ᱠᱟᱱᱟ ᱵᱚᱱ᱾ ᱚᱠᱟᱨᱮᱵᱚᱱ ᱵᱟᱲᱟᱭ ᱠᱮᱫᱟ? ᱟᱵᱚ ᱯᱨᱚᱠᱨᱤᱛᱤ ᱨᱮᱱ ᱯᱩᱡᱟᱹᱨᱤ ᱠᱟᱱᱟ᱾ ᱚᱠᱟᱨᱮᱵᱚᱱ ᱵᱟᱲᱟᱭ ᱠᱮᱫᱟ? ᱟᱵᱚ ᱡᱚᱢᱥᱤᱢ ᱵᱤᱱᱛᱤ ᱵᱚᱱ ᱵᱟᱲᱟᱭᱟ᱾ ᱟᱵᱚ ᱦᱚᱲ ᱦᱚᱯᱚᱱ ᱫᱚ ᱢᱤᱫ ᱡᱟᱹᱛᱤ ᱨᱮᱱ, ᱟᱵᱚ ᱫᱚ ᱢᱤᱫ ᱦᱟᱲᱟᱢ ᱦᱚᱯᱚᱱ ᱠᱟᱱᱟ ᱵᱚᱱ᱾ ᱪᱤᱠᱟᱹ ᱛᱮᱵᱚᱱ ᱵᱩᱡᱟ? ᱟᱵᱚ ᱵᱟᱦᱟ ᱢᱟᱜ ᱢᱚᱬᱮ ᱨᱮᱜᱮ ᱵᱚᱱ ᱵᱩᱡᱟ᱾ ᱵᱟᱦᱟ ᱢᱟᱜ ᱢᱚᱬᱮ ᱫᱤᱥᱚᱢ ᱵᱚᱸᱜᱟ ᱵᱩᱨᱩ ᱡᱚᱠᱷᱚᱱ ᱦᱩᱭᱩᱜᱼᱟ, ᱥᱟᱱᱟᱢ ᱦᱚᱲ ᱟᱵᱚ ᱵᱚᱦᱚᱜ ᱡᱤᱞ ᱢᱤᱫ ᱴᱷᱮᱱ ᱵᱚᱦᱚᱜ ᱥᱚᱲᱮ ᱵᱚᱱ ᱡᱚᱢᱟ᱾ ᱥᱚᱲᱮ ᱫᱚ ᱚᱠᱚᱭ ᱠᱚ ᱡᱚᱢᱟ? ᱡᱟᱦᱟᱸᱭ ᱠᱚ ᱵᱚᱦᱚᱜ ᱦᱚᱯᱚᱱ ᱠᱚ ᱡᱚᱢᱟ᱾ ᱟᱵᱚ ᱡᱚᱠᱷᱚᱱ ᱵᱚᱝᱥᱚ ᱨᱮᱵᱚᱱ ᱵᱚᱸᱜᱟ ᱵᱩᱨᱩᱜᱼᱟ, ᱡᱟᱦᱟᱸᱭ ᱢᱟᱱᱛᱟ ᱫᱚ ᱵᱚᱦᱚᱜ ᱥᱚᱲᱮ ᱫᱚ ᱵᱟᱵᱚᱱ ᱮᱢᱟ ᱠᱚᱣᱟ᱾ ᱟᱵᱚ ᱟᱵᱜᱮ ᱵᱚᱱ ᱥᱮ ᱟᱵᱚ ᱡᱟᱦᱟᱸ ᱠᱤᱱᱟᱹ ᱜᱚᱲᱟ ᱵᱚᱸᱜᱟ ᱢᱮᱱᱟᱜ ᱛᱟᱵᱚᱱᱟ, ᱥᱮ ᱟᱵᱚ ᱛᱤᱱᱟᱹᱜ ᱵᱚᱸᱜᱟ ᱵᱩᱨᱩ ᱚᱲᱟᱜ ᱨᱮ ᱢᱮᱱᱟᱜ ᱛᱟᱵᱚᱱᱟ, ᱟᱵᱚ ᱟᱯᱱᱟᱨ ᱡᱚᱢ ᱥᱤᱢ ᱵᱚᱸᱜᱟ ᱟᱵᱚᱱ, ᱟᱵᱚ ᱵᱚᱝᱥᱚ ᱨᱮᱱ ᱦᱚᱲ ᱜᱮᱠᱚ ᱵᱚᱦᱚᱜ ᱠᱚ ᱥᱚᱲᱮ ᱠᱚ ᱡᱚᱢᱟ᱾ ᱢᱮᱱᱠᱷᱟᱱ ᱚᱱᱟ ᱵᱟᱦᱟ ᱨᱮᱱᱟᱜ, ᱢᱟᱜ ᱢᱚᱬᱮ ᱨᱮᱱᱟᱜ, ᱩᱱᱠᱩ ᱵᱚᱸᱜᱟ ᱵᱩᱨᱩ ᱨᱮᱱᱟᱜ ᱵᱤᱥᱮᱥᱚᱛᱛᱚ ᱱᱚᱣᱟ ᱠᱟᱱᱟ ᱡᱮ ᱟᱵᱚ ᱥᱟᱱᱟᱢ ᱥᱟᱱᱛᱟᱲ ᱡᱟᱹᱛᱤ ᱢᱤᱫ ᱴᱷᱮᱱ ᱟᱵᱚ ᱵᱚᱦᱚᱜ ᱥᱚᱲᱮ ᱵᱚᱱ ᱡᱚᱢᱟ, ᱛᱟᱨ ᱢᱟᱱᱮ ᱟᱵᱚ ᱫᱚ ᱢᱤᱫ ᱦᱟᱲᱟᱢ ᱦᱚᱯᱚᱱ ᱠᱟᱱᱟ ᱵᱚᱱ᱾ ᱱᱚᱣᱟ ᱨᱮᱜᱮ ᱟᱵᱚᱣᱟᱜ ᱡᱩᱜᱩᱛ ᱨᱮᱱᱟᱜ, ᱱᱚᱣᱟ ᱨᱮᱜᱮ ᱟᱵᱚᱣᱟᱜ ᱮᱠᱟᱛᱛᱚ ᱵᱳᱫᱷ ᱨᱮᱱᱟᱜ, ᱱᱚᱣᱟ ᱜᱮ ᱫᱮᱥ ᱫᱤᱥᱚᱢ ᱨᱮ ᱟᱵᱚ ᱢᱤᱫ ᱡᱟᱹᱛᱤ ᱢᱤᱫ ᱯᱨᱟᱱ, ᱢᱟᱱᱮ ᱢᱤᱫ ᱡᱟᱹᱛᱤ ᱢᱤᱫ ᱫᱷᱚᱨᱚᱢ, ᱦᱚᱲᱮ ᱩᱫᱩᱜ ᱥᱟᱹᱨᱤ ᱫᱷᱚᱨᱚᱢ, ᱱᱚᱣᱟ ᱨᱮ ᱟᱵᱚ ᱢᱤᱫ ᱫᱟᱲᱮᱭᱟᱜ ᱵᱚᱱ᱾ ᱟᱵᱚ ᱮᱠᱢᱟᱛᱨᱚ ᱡᱟᱦᱮᱨ ᱵᱚᱸᱜᱟ ᱵᱚᱱ ᱵᱚᱸᱜᱟ ᱤᱫᱤ ᱞᱮᱠᱷᱟᱱ ᱜᱮ ᱟᱵᱚ ᱦᱟᱱᱛᱮ ᱱᱟᱛᱮ ᱦᱚᱲ ᱵᱟᱠᱚ ᱥᱮᱱᱚᱜ ᱛᱟᱵᱚᱱᱟ᱾ ᱦᱟᱱᱛᱮ ᱱᱟᱛᱮ ᱦᱚᱲ ᱠᱚ ᱥᱮᱱᱚᱜ ᱠᱟᱱᱟ ᱪᱮᱫᱟᱜ? ᱱᱚᱣᱟ ᱨᱮᱱᱟᱜ ᱡᱟᱦᱟᱸ ᱵᱷᱮᱫ, ᱱᱚᱣᱟ ᱨᱮᱱᱟᱜ ᱡᱟᱦᱟᱸ ᱞᱟᱲᱪᱟᱲ, ᱱᱚᱣᱟ ᱨᱮᱱᱟᱜ ᱵᱚᱸᱜᱟ ᱵᱩᱨᱩ ᱯᱨᱚᱛᱮᱠ ᱟᱹᱛᱩ ᱨᱮ ᱵᱟᱝ ᱦᱩᱭᱩᱜ ᱠᱟᱱᱟ᱾ ᱤᱧ ᱱᱚᱰᱮ ᱠᱷᱚᱱ ᱫᱤᱥᱚᱢ ᱦᱚᱲ ᱴᱷᱮᱱ ᱱᱚᱣᱟ ᱱᱮᱦᱚᱨᱤᱧ ᱫᱚᱦᱚᱭᱟ, ᱥᱟᱱᱟᱢ ᱦᱚᱲ ᱯᱨᱚᱛᱮᱠᱴᱤ ᱟᱹᱛᱩ ᱢᱤᱫᱴᱟᱝ ᱢᱟᱹᱡᱷᱤ ᱨᱮ ᱢᱤᱫᱴᱟᱝ ᱡᱟᱦᱮᱨ ᱛᱷᱟᱱ᱾ ᱡᱟᱦᱮᱨ ᱛᱷᱟᱱ ᱫᱚ ᱢᱟᱹᱡᱷᱤ ᱦᱟᱲᱟᱢᱟᱜ ᱟᱹᱛᱩ ᱨᱮᱱ ᱡᱟᱦᱟᱸᱭ ᱢᱟᱹᱡᱷᱤ ᱠᱟᱱᱟ, ᱱᱩᱭᱟᱜ ᱱᱚᱣᱟ ᱫᱚ ᱫᱷᱚᱨᱚᱢ ᱠᱷᱩᱱᱴᱤ ᱠᱟᱱᱟ᱾ ᱚᱱᱟᱛᱮ ᱥᱟᱱᱟᱢ ᱦᱚᱲ ᱟᱵᱚ ᱡᱟᱦᱮᱨ ᱵᱚᱱ ᱵᱮᱨᱮᱫᱟ, ᱡᱟᱦᱮᱨ ᱨᱮᱵᱚᱱ ᱵᱚᱸᱜᱟ ᱵᱩᱨᱩᱭᱟ, ᱟᱵᱚ ᱵᱟᱦᱟᱜ ᱟᱵᱚᱱ, ᱟᱨ ᱢᱚᱬᱮ ᱥᱮᱨᱢᱟ ᱨᱮ ᱟᱵᱚ ᱢᱟᱜ ᱢᱚᱬᱮ ᱟᱵᱚ ᱡᱟᱹᱛᱤ ᱨᱮ ᱡᱟᱦᱟᱸ ᱡᱩᱜᱩᱛ ᱟᱨ ᱱᱚᱣᱟ ᱟᱵᱚ ᱴᱷᱮᱱ ᱦᱤᱡᱩᱜ ᱛᱟᱵᱚᱱᱟ᱾ ᱡᱚᱦᱟᱨ ᱥᱟᱱᱛᱟᱲᱤ ᱴᱩᱰᱮ ᱨᱮ, ᱟᱨ ᱤᱧ ᱥᱚᱨᱮᱱ ᱥᱤᱯᱟᱹᱦᱤ᱾ ᱛᱮᱦᱮᱧ ᱫᱚᱧ ᱦᱮᱡ ᱟᱠᱟᱱᱟ ᱡᱟᱦᱟᱸ ᱫᱚ ᱦᱩᱜᱽᱞᱤ ᱯᱟᱱᱰᱩᱣᱟ ᱱᱟᱱᱤᱱ ᱜᱨᱟᱢ ᱨᱮ᱾ ᱛᱮᱦᱮᱧ ᱫᱚ ᱢᱤᱫ ᱢᱟᱨᱟᱝ ᱵᱚᱸᱜᱟ ᱵᱩᱨᱩ ᱦᱩᱭᱩᱜ ᱠᱟᱱᱟ᱾ ᱚᱱᱟ ᱵᱚᱸᱜᱟ ᱵᱩᱨᱩ ᱵᱟᱠᱷᱨᱟ ᱛᱮᱜᱮ ᱡᱟᱦᱟᱸ ᱫᱚ ᱟᱵᱚ ᱵᱚᱱ ᱵᱟᱰᱟᱭᱟᱵᱚᱱ, ᱡᱟᱦᱟᱸ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱜᱩᱨᱩ ᱵᱟᱵᱟ ᱥᱚᱢᱟᱭ ᱠᱤᱥᱠᱩ, ᱡᱟᱦᱟᱸ ᱫᱚ ᱫᱮᱥ ᱫᱤᱥᱚᱢ, ᱡᱟᱦᱟᱸ ᱫᱚ ᱥᱟᱱᱛᱟᱲ ᱠᱚᱣᱟᱜ ᱫᱷᱚᱨᱚᱢ, ᱥᱟᱹᱨᱤ ᱫᱷᱚᱨᱚᱢ ᱟᱹᱨᱤ ᱞᱮᱠᱟᱛᱮ ᱪᱮᱫ ᱵᱚᱸᱜᱟ ᱵᱩᱨᱩ ᱦᱩᱭᱩᱜ ᱠᱟᱱᱟ, ᱱᱚᱰᱮ ᱚᱱᱟ ᱜᱮᱵᱚᱱ ᱠᱩᱞᱤᱭᱮᱭᱟ᱾ ᱛᱮᱦᱮᱧ ᱫᱚᱵᱚᱱ ᱦᱮᱡ ᱠᱟᱱᱟ, ᱟᱭᱢᱟ ᱱᱚᱰᱮ ᱴᱤᱢ ᱠᱚ ᱦᱮᱡ ᱠᱟᱱᱟ, ᱟᱵᱚᱨᱮᱱ ᱡᱟᱦᱟᱸ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱠᱟᱹᱢᱤᱭᱟᱹ ᱠᱟᱱᱟ ᱠᱚ, ᱥᱟᱯᱟᱵᱛᱤ ᱠᱟᱱᱟ ᱠᱚ, ᱱᱚᱰᱮ ᱟᱭᱢᱟ ᱦᱚᱲ ᱠᱚ ᱦᱮᱡ ᱠᱟᱱᱟ᱾ ᱟᱨ ᱛᱮᱦᱮᱧ ᱫᱚ ᱢᱤᱫ ᱵᱚᱸᱜᱟ ᱵᱩᱨᱩ ᱦᱩᱭᱩᱜ ᱠᱟᱱᱟ, ᱚᱱᱟ ᱵᱚᱸᱜᱟ ᱵᱩᱨᱩ ᱵᱟᱠᱷᱨᱟ ᱨᱮᱜᱮ ᱵᱚᱱ ᱠᱩᱞᱤᱭᱟ, ᱡᱟᱦᱟᱸᱭ ᱫᱚ ᱧᱩᱛᱩᱢ ᱞᱟᱹᱭ ᱨᱮᱱᱟᱜ ᱫᱚᱨᱠᱟᱨ ᱵᱟᱹᱱᱩᱜ ᱛᱟᱭᱟ, ᱟᱡ ᱠᱟᱹᱢᱤ ᱛᱟᱞᱟ ᱛᱮᱜᱮ ᱫᱤᱥᱚᱢ ᱨᱮ ᱟᱵᱚ ᱵᱚᱱ ᱵᱟᱰᱟᱭ ᱛᱟᱭᱟ, ᱱᱩᱭᱟᱜ ᱪᱮᱫ ᱠᱟᱹᱢᱤ ᱛᱟᱭ ᱥᱮ ᱪᱮᱫ ᱩᱯᱨᱩᱢ ᱛᱟᱭ᱾ ᱮᱱᱛᱮ ᱨᱮᱦᱚᱸ ᱟᱵᱚ ᱵᱚᱱ ᱵᱟᱰᱟᱭᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱢᱟᱹᱱ ᱢᱟᱱᱚᱛᱟᱱ ᱜᱩᱨᱩ ᱵᱟᱵᱟ, ᱡᱟᱦᱟᱸᱭ ᱫᱚ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱱ ᱨᱩᱯᱚᱠᱟᱨ, ᱮᱵᱚᱝ ᱩᱱᱤ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱛᱟᱞᱟ ᱛᱮᱜᱮ ᱥᱟᱱᱛᱟᱲ ᱡᱟᱹᱛᱤ ᱠᱚ ᱢᱤᱫ ᱨᱮᱱᱟᱝ ᱥᱮ ᱢᱤᱫ ᱥᱩᱛᱟᱹᱢ ᱛᱮ ᱛᱚᱞ ᱨᱮᱱᱟᱝ ᱱᱚᱰᱮ ᱠᱟᱹᱢᱤ ᱦᱚᱨᱟ ᱪᱟᱞᱟᱜ ᱠᱟᱱᱟ᱾ ᱯᱳᱭᱞᱳ ᱨᱮ ᱜᱩᱨᱩ ᱵᱟᱵᱟ, ᱡᱚᱦᱟᱨ ᱜᱮ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱛᱮᱦᱮᱧ ᱡᱟᱦᱟᱸ ᱢᱟᱜ ᱢᱚᱬᱮ ᱵᱚᱸᱜᱟ ᱵᱩᱨᱩ ᱪᱮᱫᱟᱜ ᱦᱩᱭᱩᱜ, ᱢᱟᱜ ᱢᱚᱬᱮ ᱵᱚᱸᱜᱟ ᱵᱩᱨᱩ ᱫᱚ ᱪᱮᱫᱟᱜ ᱵᱚᱱ ᱠᱚᱨᱟᱣᱟ? ᱦᱮᱸ, ᱢᱟᱜ ᱢᱚᱬᱮ ᱫᱚ ᱟᱥᱚᱞᱮ ᱟᱵᱚ ᱦᱚᱲ ᱦᱚᱯᱚᱱᱟᱜ ᱡᱟᱦᱟᱸ ᱢᱩᱞ ᱵᱚᱸᱜᱟ ᱵᱩᱨᱩ ᱠᱟᱱ ᱛᱟᱵᱚᱱᱟ, ᱡᱚᱛᱚ ᱠᱷᱚᱱᱟᱜ ᱢᱟᱨᱟᱝ ᱠᱟᱡᱟᱠ ᱵᱚᱸᱜᱟ ᱠᱟᱱᱟ, ᱚᱱᱟ ᱫᱚ ᱟᱵᱚᱣᱟᱜ ᱡᱟᱦᱮᱨ ᱵᱚᱸᱜᱟ ᱠᱟᱱᱟ᱾ ᱡᱟᱦᱮᱨ ᱵᱚᱸᱜᱟ ᱫᱚ ᱟᱵᱚ ᱫᱚ ᱯᱷᱟᱹᱜᱩᱱ ᱪᱟᱸᱫᱚ ᱵᱮᱲᱦᱟᱭ ᱛᱮ ᱦᱩᱭᱩᱜ ᱛᱟᱵᱚᱱᱟ, ᱚᱱᱟ ᱫᱚ ᱟᱵᱚᱣᱟᱜ ᱵᱟᱦᱟ ᱵᱚᱸᱜᱟ ᱠᱟᱱᱟ᱾ ᱟᱫᱚ ᱱᱚᱜᱼᱚ ᱱᱚᱝᱠᱟ ᱡᱟᱣ ᱥᱮᱨᱢᱟ ᱟᱵᱚ ᱵᱚᱱ ᱵᱟᱦᱟᱜᱼᱟ, ᱵᱟᱦᱟ ᱵᱟᱦᱟ ᱠᱟᱛᱮᱫ ᱟᱵᱚ ᱯᱩᱱ ᱥᱮᱨᱢᱟ ᱯᱟᱨᱚᱢ ᱞᱮᱱᱠᱷᱟᱱ ᱢᱚᱬᱮ ᱨᱮᱫᱚ, ᱢᱚᱬᱮ ᱥᱮᱨᱢᱟ ᱨᱮᱫᱚ ᱢᱟᱜ ᱢᱚᱬᱮᱜ ᱟᱵᱚᱱ᱾ ᱢᱮᱱᱮᱠ ᱟᱵᱚ ᱢᱟᱜ ᱠᱚᱣᱟ ᱵᱚᱱ᱾ ᱪᱤᱞᱤ ᱵᱚᱱ ᱢᱟᱜ ᱠᱚᱣᱟ? ᱢᱮᱨᱚᱢ ᱵᱚᱱ ᱢᱟᱜ ᱠᱚᱣᱟ᱾ ᱟᱵᱚ ᱫᱚ ᱵᱟᱦᱟ ᱨᱮᱫᱚ ᱥᱤᱢ ᱛᱟᱵᱚᱱ ᱫᱟᱲᱮ, ᱟᱵᱚ ᱡᱟᱦᱮᱨ ᱮᱨᱟ ᱨᱮᱱ ᱦᱮᱲᱟᱜ ᱠᱟᱞᱚᱴ, ᱢᱟᱨᱟᱝ ᱵᱩᱨᱩ ᱨᱮᱱ ᱯᱩᱸᱰ ᱥᱟᱺᱰᱤ, ᱫᱷᱚᱨᱚᱢ ᱨᱮᱱ ᱟᱨᱟᱜ ᱥᱟᱺᱰᱤ, ᱢᱚᱬᱮ ᱠᱚ ᱛᱩᱨᱩᱭ ᱠᱮᱱ, ᱱᱚᱜᱼᱚ ᱱᱚᱝᱠᱟ ᱵᱟᱨ ᱵᱩᱱᱤᱭᱟᱹ ᱥᱟᱺᱰᱤ᱾ ᱟᱵᱟᱨ ᱢᱟᱜ ᱢᱚᱬᱮ ᱨᱮᱫᱚ ᱱᱩᱠᱩ ᱫᱚ ᱢᱮᱨᱚᱢᱚᱜᱼᱟ ᱠᱚ, ᱜᱩᱞᱤ ᱯᱟᱹᱴᱷᱤ, ᱡᱟᱦᱮᱨ ᱮᱨᱟ ᱨᱮᱱ ᱫᱚ, ᱢᱟᱨᱟᱝ ᱵᱩᱨᱩ ᱨᱮᱱ ᱫᱚ ᱯᱩᱸᱰ ᱥᱟᱺᱰᱤ ᱵᱚᱫᱚᱞ ᱛᱮ ᱱᱩᱭ ᱫᱚ ᱯᱩᱸᱰ ᱵᱚᱫᱟ, ᱟᱨ ᱫᱷᱚᱨᱚᱢ ᱨᱮᱱ ᱟᱨᱟᱜ ᱥᱟᱺᱰᱤ ᱵᱚᱫᱚᱞ ᱛᱮ ᱜᱳᱞᱟ ᱵᱚᱫᱟ ᱥᱮ ᱟᱨᱟᱜ ᱵᱚᱫᱟ, ᱟᱨ ᱢᱚᱬᱮ ᱠᱚ ᱛᱩᱨᱩᱭ ᱠᱚᱨᱮᱱ ᱫᱚ ᱟᱨᱟᱜ ᱯᱩᱸᱰ ᱢᱮᱥᱟ ᱠᱟᱵᱽᱨᱟ ᱵᱚᱫᱟ, ᱟᱨ ᱦᱟᱲᱟᱢ ᱜᱚᱸᱥᱟᱭ ᱯᱩᱨᱩᱫᱷᱩᱞ ᱢᱤᱫᱴᱟᱝ ᱵᱚᱸᱜᱟ ᱢᱮᱱᱟᱭ ᱛᱟᱵᱚᱱ, ᱱᱩᱭ ᱦᱚᱸ ᱚᱱᱠᱟ ᱢᱚᱬᱮ ᱠᱚ ᱛᱩᱨᱩᱭ ᱠᱚᱨᱮᱱ ᱞᱮᱠᱟᱱᱤᱡ ᱜᱮ᱾ ᱛᱚ ᱚᱱᱟ ᱢᱚᱬᱮ ᱥᱮᱨᱢᱟ ᱚᱱᱛᱚᱨ, ᱢᱚᱬᱮ ᱥᱮᱨᱢᱟ ᱢᱟᱛᱷᱟ ᱨᱮ ᱱᱚᱣᱟ ᱢᱟᱜ ᱢᱚᱬᱮ ᱦᱩᱭᱩᱜᱼᱟ᱾ ᱚᱱᱟ ᱛᱮᱦᱮᱧ ᱱᱚᱜᱼᱚᱭ ᱱᱚᱣᱟ ᱱᱟᱱᱫᱤᱱ ᱜᱨᱟᱢ, ᱱᱚᱣᱟ ᱫᱚ ᱯᱟᱺᱰᱩᱣᱟᱹ ᱯᱤᱲ ᱨᱮᱱᱟᱜ ᱜᱮ ᱢᱤᱫᱴᱟᱝ ᱴᱷᱟᱶ ᱠᱟᱱᱟ, ᱚᱸᱰᱮ ᱱᱚᱣᱟ ᱦᱩᱭᱩᱜ ᱠᱟᱱᱟ᱾ ᱚᱱᱟᱛᱮ ᱱᱚᱰᱮ ᱟᱞᱮ ᱥᱟᱹᱨᱤ ᱫᱷᱚᱨᱚᱢ ᱵᱟᱹᱭᱥᱤ ᱛᱚᱨᱚᱯ ᱠᱷᱚᱱ ᱤᱧᱟᱹᱜ ᱟᱹᱭᱩᱨ ᱛᱮ ᱟᱨᱦᱚᱸ ᱦᱮᱡ ᱠᱟᱱᱟ ᱠᱚ, ᱚᱱᱟ ᱠᱟᱹᱢᱤ ᱦᱚᱨᱟ ᱞᱮ ᱩᱫᱩᱜ ᱮᱫᱟ᱾ ᱱᱚᱜᱼᱚ ᱱᱟ ᱢᱟᱜ ᱢᱚᱬᱮ ᱨᱮᱱᱟᱜ ᱱᱚᱣᱟ ᱠᱟᱛᱷᱟ ᱠᱟᱱᱟ᱾ ᱢᱟᱜ ᱢᱚᱬᱮ ᱫᱚ ᱪᱮᱫᱟᱜ ᱵᱚᱱ ᱢᱮᱛᱟᱜ ᱠᱟᱱᱟ, ᱞᱟᱹᱭ ᱠᱮᱫ ᱛᱟᱵᱚᱱᱟ, ᱪᱮᱫᱟᱜ ᱥᱤᱢ ᱫᱟᱲᱮ ᱟᱨ ᱪᱮᱫᱟᱜ ᱯᱩᱱ ᱠᱟᱴᱟ ᱢᱮᱨᱚᱢ ᱫᱟᱲᱮ ᱵᱚᱱ? ᱦᱮᱸ, ᱟᱵᱚ ᱫᱚ, ᱟᱵᱚ ᱡᱟᱦᱟᱸ ᱛᱤᱱᱟᱹᱜ ᱜᱟᱱ ᱵᱚᱸᱜᱟ ᱵᱩᱨᱩ ᱢᱮᱱᱟᱜ ᱛᱟᱵᱚᱱ ᱫᱚ, ᱱᱩᱠᱩ ᱵᱚᱸᱜᱟ ᱨᱮᱱ ᱟᱯᱟᱱ ᱟᱹᱯᱤᱱ ᱫᱟᱲᱮ ᱢᱮᱱᱟᱜ ᱠᱚᱣᱟ᱾ ᱱᱩᱜᱼᱩ ᱱᱩᱠᱩ ᱫᱟᱲᱮ ᱟᱵᱚᱨᱮᱱ ᱵᱚᱸᱜᱟ ᱠᱚ ᱡᱚᱢ ᱠᱚ ᱠᱷᱟᱹᱛᱤᱨ ᱛᱮ ᱟᱵᱚ ᱫᱚ ᱩᱱᱠᱩ ᱡᱤᱱᱤᱥ ᱡᱚᱲᱟ ᱜᱮ, ᱩᱱᱠᱩᱣᱟᱜ ᱡᱤᱞ ᱜᱮᱵᱚᱱ ᱡᱚᱢᱟ, ᱯᱨᱚᱥᱟᱫ ᱦᱤᱥᱟᱹᱵ ᱛᱮᱵᱚᱱ ᱡᱚᱢᱟ᱾ ᱟᱵᱚᱨᱮᱱ ᱥᱤᱢ ᱟᱨᱮᱱ ᱵᱚᱸᱜᱟ ᱠᱚ ᱡᱚᱢ ᱠᱚ ᱠᱷᱟᱹᱛᱤᱨ ᱛᱮ ᱥᱤᱢ ᱟᱵᱚᱨᱮᱱ ᱫᱚ, ᱟᱵᱚ ᱫᱚ ᱡᱚᱢ ᱠᱚᱣᱟ ᱵᱚᱱ᱾ ᱥᱤᱢ ᱫᱚ ᱯᱨᱚᱥᱟᱫ ᱠᱟᱱᱟ, ᱵᱚᱸᱜᱟ ᱫᱟᱲᱮ ᱠᱟᱱᱟ, ᱫᱟᱲᱮ ᱨᱮᱱᱟᱜ ᱵᱚᱸᱜᱟ ᱤᱛᱟᱹᱫ ᱵᱚᱱ ᱡᱚᱢᱟ᱾ ᱟᱵᱟᱨ ᱚᱱᱠᱟ ᱛᱮ ᱟᱵᱚ ᱢᱮᱨᱚᱢ ᱵᱚᱱ ᱡᱚᱢ ᱠᱚᱣᱟ᱾ ᱢᱮᱨᱚᱢ ᱫᱚ ᱱᱩᱠᱩ ᱟᱵᱚ ᱱᱚᱣᱟ ᱢᱚᱬᱮ ᱥᱮᱨᱢᱟ ᱨᱮ ᱢᱟᱜ ᱢᱚᱬᱮ ᱨᱮ ᱟᱵᱚ ᱵᱚᱸᱜᱟ, ᱫᱤᱥᱚᱢ ᱵᱚᱸᱜᱟ ᱠᱚ ᱡᱚᱢ ᱠᱚ ᱛᱟᱵᱚᱱᱟ, ᱡᱟᱦᱮᱨ ᱮᱨᱟ, ᱢᱟᱨᱟᱝ ᱵᱩᱨᱩ, ᱫᱷᱚᱨᱚᱢ, ᱢᱚᱬᱮ ᱠᱚ ᱛᱩᱨᱩᱭ ᱠᱚ, ᱦᱟᱲᱟᱢ ᱜᱚᱸᱥᱟᱭ ᱯᱩᱨᱩᱫᱷᱩᱞ, ᱱᱩᱠᱩ ᱵᱚᱸᱜᱟ ᱠᱚ ᱡᱚᱢ ᱠᱚ᱾ ᱚᱱᱟᱛᱮ ᱱᱩᱠᱩ ᱫᱚ ᱟᱵᱚ ᱢᱟᱜ ᱞᱟᱜᱟᱜᱼᱟ, ᱢᱮᱨᱚᱢ ᱵᱚᱱ ᱮᱢ ᱠᱚᱣᱟ᱾ ᱢᱮᱨᱚᱢ ᱟᱵᱚ ᱵᱚᱱ ᱢᱟᱜ ᱢᱚᱬᱮ ᱨᱮ ᱢᱮᱨᱚᱢ ᱵᱚᱱ ᱡᱚᱢ ᱠᱚ ᱠᱷᱟᱹᱛᱤᱨ ᱛᱮ ᱟᱵᱚ ᱫᱚ ᱢᱮᱨᱚᱢ ᱡᱤᱞ ᱫᱚ ᱢᱟᱱᱮ ᱡᱟᱣ ᱥᱮᱨᱢᱟ ᱥᱟᱨᱟ ᱵᱚᱪᱷᱚᱨ ᱵᱚᱱ ᱡᱚᱢᱟ᱾ ᱟᱵᱚ ᱡᱮᱢᱚᱱ ᱟᱵᱚ ᱥᱩᱠᱨᱤ ᱵᱚᱱ ᱡᱚᱢ ᱠᱚᱣᱟ᱾ ᱪᱮᱫᱟᱜ ᱥᱩᱠᱨᱤ ᱵᱚᱱ ᱡᱚᱢ ᱠᱚᱣᱟ? ᱥᱩᱠᱨᱤ ᱟᱵᱚᱨᱮᱱ ᱵᱚᱸᱜᱟᱭ ᱡᱚᱢ ᱠᱚᱣᱟ᱾ ᱚᱱᱟᱛᱮ ᱥᱩᱠᱨᱤ ᱵᱚᱱ ᱟᱵᱚ ᱵᱚᱱ ᱡᱚᱢ ᱠᱚᱣᱟ᱾ ᱛᱟᱦᱚᱞᱮ ᱚᱱᱟ ᱞᱮᱠᱟᱛᱮ ᱚᱱᱟᱛᱮ ᱢᱮᱨᱚᱢ ᱡᱟᱦᱟᱸ ᱡᱚᱢ ᱨᱮᱱᱟᱜ ᱡᱟᱦᱟᱸ ᱟᱵᱚᱣᱟᱜ ᱟᱹᱭᱫᱟᱹᱨ ᱢᱮᱱᱟᱜ ᱫᱚ, ᱥᱮ ᱵᱚᱸᱜᱟ ᱤᱛᱟᱹᱫ ᱵᱚᱱ ᱡᱚᱢ ᱫᱚ, ᱱᱚᱣᱟ ᱫᱚ ᱢᱟᱜ ᱢᱚᱬᱮ ᱨᱮᱜᱮ ᱱᱚᱣᱟ ᱨᱮᱱᱟᱜ ᱵᱚᱸᱜᱟ ᱤᱛᱟᱹᱫ ᱵᱚᱱ ᱧᱟᱢᱟ᱾ ᱚᱱᱟᱛᱮ ᱟᱵᱚ ᱱᱚᱰᱮ ᱫᱚᱵᱚᱱ ᱢᱮᱨᱚᱢ ᱵᱚᱱ ᱢᱟᱜ ᱟᱠᱚᱣᱟ, ᱯᱩᱱ ᱠᱟᱴᱟ ᱫᱟᱬᱟ ᱵᱚᱱ ᱮᱢᱟ ᱠᱚᱣᱟ, ᱱᱚᱜᱼᱚ ᱱᱚᱣᱟ ᱠᱟᱛᱷᱟ᱾ ᱟᱪᱪᱷᱟ, ᱱᱩᱠᱩ ᱵᱚᱸᱜᱟ ᱫᱚ ᱪᱤᱞᱤ ᱵᱚᱸᱜᱟ ᱠᱚ ᱵᱚᱸᱜᱟ ᱢᱮᱛᱟ ᱠᱚ ᱠᱟᱱᱟ? ᱱᱤᱭᱟᱹ ᱟᱛᱳ ᱨᱮᱱ ᱵᱚᱸᱜᱟ ᱥᱮ ᱱᱤᱭᱟᱹ ᱚᱧᱪᱚᱞ ᱨᱮᱱ ᱵᱚᱸᱜᱟ ᱥᱮ ᱪᱤᱞᱤ ᱵᱚᱸᱜᱟ ᱠᱚ ᱢᱮᱛᱟ ᱠᱚ ᱠᱟᱱᱟ? ᱵᱟᱝ, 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 ᱱᱩᱠᱩ ᱫᱚ ᱫᱤᱥᱚᱢ ᱵᱚᱸᱜᱟ ᱠᱟᱱᱟ ᱠᱚ᱾ ᱟᱵᱚ ᱫᱚ ᱡᱚᱢᱥᱤᱢ ᱵᱤᱱᱛᱤ ᱨᱮ ᱟᱵᱚᱣᱟᱜ ᱥᱟᱥᱛᱨᱚ ᱠᱟᱛᱷᱟ, ᱦᱚᱲ ᱦᱚᱯᱚᱱᱟᱜ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱵᱚᱱ ᱵᱚᱞᱚ ᱞᱮᱱᱠᱷᱟᱱ ᱜᱮ, ᱥᱮ ᱡᱚᱢᱥᱤᱢ ᱵᱤᱱᱛᱤ ᱨᱮ ᱢᱤᱫᱴᱟᱝ ᱦᱤᱸᱥ ᱠᱟᱨᱟᱢ ᱵᱤᱱᱛᱤ, ᱚᱱᱟ ᱡᱚᱢᱥᱤᱢ ᱵᱤᱱᱛᱤ ᱠᱟᱨᱟᱢ ᱵᱤᱱᱛᱤ ᱨᱮᱵᱚᱱ ᱵᱚᱞᱚ ᱞᱮᱱᱠᱷᱟᱱ ᱜᱮ ᱟᱵᱚ ᱱᱩᱠᱩ ᱵᱚᱸᱜᱟ ᱵᱚᱱ ᱧᱟᱢ ᱠᱚᱣᱟ᱾ ᱱᱩᱠᱩ ᱡᱟᱦᱟᱸᱭ ᱫᱤᱥᱚᱢ ᱵᱚᱸᱜᱟ ᱢᱮᱱᱟᱜ ᱠᱚᱫᱚ, ᱥᱮᱨᱢᱟᱯᱩᱨᱤ ᱨᱮ ᱪᱟᱹᱣᱲᱤᱭᱟᱹ ᱢᱮᱞᱟ ᱴᱷᱟᱹᱠᱩᱨᱟᱜ ᱛᱟᱦᱮᱸ ᱠᱟᱱ ᱫᱚ, ᱱᱩᱭ ᱢᱚᱧᱪᱚᱯᱩᱨᱤ ᱨᱮ ᱱᱩᱠᱩᱭ ᱵᱷᱮᱡᱟ ᱟᱠᱟᱫ ᱠᱚᱫᱚ, ᱱᱩᱠᱩᱣᱟᱜ ᱡᱟᱦᱟᱸ ᱠᱟᱹᱢᱤ ᱦᱚᱨᱟ, ᱱᱚᱣᱟ ᱱᱮᱢᱟᱪᱟᱨ ᱛᱮᱜᱮ ᱟᱵᱚ ᱥᱚᱢᱟᱡᱽ ᱫᱷᱚᱨᱚᱢ ᱛᱤᱸᱜᱩ ᱟᱠᱟᱱᱟ᱾ ᱟᱵᱚᱨᱮᱱ ᱱᱚᱜᱼᱚᱭ ᱡᱮ ᱟᱵᱚ ᱥᱨᱤᱥᱴᱤ ᱨᱮ ᱟᱨᱟᱫᱷᱚᱱ ᱠᱟᱱᱟ ᱵᱚᱱ, ᱚᱠᱟᱨᱮᱵᱚᱱ ᱵᱟᱲᱟᱭ ᱠᱮᱫᱟ? ᱟᱵᱚ ᱯᱨᱚᱠᱨᱤᱛᱤ ᱨᱮᱱ ᱯᱩᱡᱟᱹᱨᱤ ᱠᱟᱱᱟ, ᱚᱠᱟᱨᱮᱵᱚᱱ ᱵᱟᱲᱟᱭ ᱠᱮᱫᱟ? ᱟᱵᱚ ᱡᱚᱢᱥᱤᱢ ᱵᱤᱱᱛᱤ ᱵᱚᱱ ᱵᱟᱲᱟᱭᱟ᱾ ᱪᱮᱫᱟᱜ ᱡᱮ ᱴᱷᱟᱹᱠᱩᱨ ᱡᱤᱣᱤ ᱥᱮᱨᱢᱟᱯᱩᱨᱤ ᱠᱷᱚᱱ ᱢᱚᱧᱪᱚᱯᱩᱨᱤ ᱨᱮ ᱱᱩᱠᱩ ᱵᱚᱸᱜᱟ ᱠᱚ ᱫᱟᱨᱮ ᱨᱩᱯ ᱨᱮ ᱨᱚᱦᱚᱭ ᱟᱠᱟᱫ ᱠᱚᱣᱟ᱾ ᱛᱟᱦᱚᱞᱮ ᱱᱩᱠᱩ ᱫᱤᱥᱚᱢ ᱵᱚᱸᱜᱟ, ᱟᱵᱚ ᱱᱩᱠᱩ ᱟᱹᱛᱩ ᱵᱚᱸᱜᱟ ᱠᱚ ᱵᱟᱝ ᱠᱟᱱᱟ ᱟᱨ ᱚᱧᱪᱚᱞ ᱵᱚᱸᱜᱟ ᱠᱚ ᱵᱟᱝ ᱠᱟᱱᱟ᱾ ᱱᱩᱠᱩ ᱫᱚ ᱥᱟᱱᱟᱢ ᱦᱚᱲ ᱨᱮᱱ ᱫᱤᱥᱚᱢ ᱵᱚᱸᱜᱟ ᱠᱟᱱᱟ ᱠᱚ᱾ ᱱᱩᱠᱩ ᱵᱚᱸᱜᱟ, ᱫᱤᱥᱚᱢ ᱵᱚᱸᱜᱟ ᱵᱟᱵᱚᱱ ᱯᱮᱨᱮᱡ ᱞᱮᱠᱚ ᱠᱷᱟᱱ ᱫᱚ ᱟᱵᱚ ᱚᱲᱟᱜ ᱨᱮᱱ ᱟᱯᱱᱟᱨ ᱵᱚᱸᱜᱟ ᱵᱩᱨᱩ ᱵᱟᱠᱚ ᱯᱮᱨᱮᱡᱚᱜᱼᱟ᱾ ᱟᱫᱚ ᱚᱱᱟᱛᱮ ᱱᱚᱝᱠᱟ ᱢᱤᱫᱴᱟᱝ ᱟᱵᱚ ᱥᱤᱨᱡᱚᱱ ᱫᱟᱲᱮ, ᱯᱟᱞᱟᱣ ᱫᱟᱲᱮ, ᱱᱟᱥᱟᱣ ᱫᱟᱲᱮ, ᱱᱚᱜᱼᱚ ᱱᱚᱝᱠᱟ ᱵᱟᱦᱟ, ᱢᱟᱜ ᱢᱚᱬᱮ, ᱱᱚᱣᱟ ᱠᱟᱹᱢᱤ ᱦᱚᱨᱟ ᱛᱟᱞᱟᱛᱮ, ᱱᱚᱝᱠᱟ ᱚᱱᱠᱟᱱᱟᱜ ᱨᱚᱝ ᱛᱟᱞᱟᱛᱮ ᱟᱵᱚ ᱱᱩᱠᱩ ᱵᱚᱸᱜᱟ ᱵᱚᱱ, ᱱᱩᱠᱩ ᱫᱟᱲᱮ ᱵᱚᱱ ᱥᱩᱯᱨᱩᱫ ᱠᱚᱣᱟ᱾ ᱚᱱᱟ ᱫᱚ ᱟᱵᱚ ᱢᱮᱨᱚᱢ ᱫᱚ ᱚᱱᱠᱟ ᱫᱟᱲᱮ ᱠᱟᱱ ᱛᱟᱵᱚᱱᱟ, ᱢᱮᱨᱚᱢ ᱫᱚ ᱟᱵᱚᱣᱟᱜ ᱢᱮᱨᱚᱢ ᱡᱤᱞ ᱫᱚ ᱯᱨᱚᱥᱟᱫ ᱠᱟᱱ ᱛᱟᱵᱚᱱᱟ, ᱢᱟᱱᱮ ᱵᱚᱸᱜᱟ ᱤᱛᱟᱹᱫ ᱠᱟᱱᱟ, ᱱᱚᱜᱼᱚ ᱱᱚᱣᱟ ᱠᱟᱛᱷᱟ᱾ ᱟᱪᱪᱷᱟ, ᱛᱮᱦᱮᱧ ᱱᱚᱰᱮ ᱡᱟᱦᱟᱸ ᱢᱟᱜ ᱢᱚᱬᱮ ᱵᱚᱸᱜᱟ ᱵᱩᱨᱩ ᱦᱩᱭᱩᱜ ᱠᱟᱱᱟ ᱞᱟᱹᱭ ᱠᱮᱫ ᱛᱟᱵᱚᱱᱟ, ᱟᱨᱚ ᱱᱩᱠᱩ ᱫᱚ ᱟᱛᱳ ᱨᱮᱱ ᱥᱮ ᱚᱧᱪᱚᱞ ᱵᱷᱤᱛᱤᱠ ᱫᱚ ᱵᱚᱸᱜᱟ ᱵᱟᱝ ᱠᱟᱱᱟ ᱠᱚ, ᱫᱤᱥᱚᱢ ᱵᱚᱸᱜᱟ, ᱫᱤᱥᱚᱢ ᱵᱚᱸᱜᱟ ᱱᱤᱭᱟᱹ ᱵᱚᱸᱜᱟ ᱵᱩᱨᱩᱢ ᱠᱟᱹᱢᱤ ᱠᱟᱱ ᱛᱟᱢᱟ, ᱟᱨ ᱫᱤᱥᱩᱣᱟᱹ ᱤᱫᱤ ᱠᱟᱛᱮ ᱪᱮᱫ ᱮᱢ ᱢᱮᱱ ᱛᱟᱵᱚᱱᱟ? ᱦᱮᱸ, ᱫᱤᱥᱩᱣᱟᱹ ᱢᱮᱱ ᱠᱟᱛᱮ ᱤᱧ ᱫᱚ ᱫᱮᱥ ᱫᱤᱥᱚᱢ ᱨᱮᱱ, ᱤᱧ ᱨᱮᱱ ᱱᱚᱣᱟ ᱢᱟᱨᱟᱝ ᱵᱩᱨᱩ ᱟᱹᱭᱩᱨ ᱥᱚᱛᱚᱜ ᱦᱚᱲ, ᱯᱤᱞᱪᱩ ᱦᱟᱲᱟᱢ ᱯᱤᱞᱪᱩ ᱵᱩᱲᱦᱤ ᱨᱮᱱ ᱜᱟᱬᱟ ᱴᱷᱮᱱ, ᱵᱚᱝᱥᱚ ᱴᱷᱮᱱ, ᱟᱹᱭᱩᱨ ᱥᱚᱛᱚᱜ ᱱᱩᱠᱩ ᱦᱚᱯᱚᱱ ᱪᱚᱯᱚᱱ ᱴᱷᱮᱱ ᱥᱮ ᱱᱚᱣᱟ ᱵᱚᱝᱥᱚ ᱨᱮᱱ ᱱᱚᱣᱟ ᱠᱟᱛᱷᱟ ᱜᱤᱧ ᱢᱮᱱᱟ, ᱟᱵᱚ ᱦᱚᱲ ᱦᱚᱯᱚᱱ ᱫᱚ ᱢᱤᱫ ᱡᱟᱹᱛᱤ ᱨᱮᱱ, ᱟᱵᱚ ᱫᱚ ᱢᱤᱫ ᱦᱟᱲᱟᱢ ᱦᱚᱯᱚᱱ ᱠᱟᱱᱟ ᱵᱚᱱ᱾ ᱪᱤᱠᱟᱹ ᱛᱮᱵᱚᱱ ᱵᱩᱡᱟ? ᱟᱵᱚ ᱵᱟᱦᱟ ᱢᱟᱜ ᱢᱚᱬᱮ ᱨᱮᱜᱮ ᱵᱚᱱ ᱵᱩᱡᱟ᱾ ᱵᱟᱦᱟ ᱢᱟᱜ ᱢᱚᱬᱮ ᱫᱤᱥᱚᱢ ᱵᱚᱸᱜᱟ ᱵᱩᱨᱩ ᱡᱚᱠᱷᱚᱱ ᱦᱩᱭᱩᱜᱼᱟ, ᱥᱟᱱᱟᱢ ᱦᱚᱲ ᱟᱵᱚ ᱵᱚᱦᱚᱜ ᱡᱤᱞ ᱢᱤᱫ ᱴᱷᱮᱱ ᱵᱚᱦᱚᱜ ᱥᱚᱲᱮ ᱵᱚᱱ ᱡᱚᱢᱟ᱾ ᱵᱚᱦᱚᱜ ᱥᱚᱲᱮ ᱫᱚ ᱚᱠᱚᱭ ᱠᱚ ᱡᱚᱢᱟ? ᱡᱟᱦᱟᱸᱭ ᱠᱚ ᱵᱚᱦᱚᱜ ᱦᱚᱯᱚᱱ ᱠᱚ ᱡᱚᱢᱟ᱾ ᱟᱵᱚ ᱡᱚᱠᱷᱚᱱ ᱵᱚᱝᱥᱚ ᱨᱮᱵᱚᱱ ᱵᱚᱸᱜᱟ ᱵᱩᱨᱩᱜᱼᱟ, ᱡᱟᱦᱟᱸᱭ ᱢᱮᱱᱟᱱ ᱛᱟᱭ ᱫᱚ ᱵᱚᱦᱚᱜ ᱥᱚᱲᱮ ᱫᱚ ᱵᱟᱵᱚᱱ ᱮᱢᱟ ᱠᱚᱣᱟ᱾ ᱛᱟᱦᱚᱞᱮ ᱟᱵᱚ ᱟᱵᱜᱮᱜ ᱵᱚᱱ ᱥᱮ ᱟᱵᱚ ᱡᱟᱦᱟᱸ ᱠᱤᱱᱟᱹ ᱜᱚᱲᱟ ᱵᱚᱸᱜᱟ ᱢᱮᱱᱟᱜ ᱛᱟᱵᱚᱱᱟ ᱥᱮ ᱟᱵᱚ ᱛᱤᱱᱟᱹᱜ ᱵᱚᱸᱜᱟ ᱵᱩᱨᱩ ᱚᱲᱟᱜ ᱨᱮ ᱢᱮᱱᱟᱜ ᱛᱟᱵᱚᱱᱟ, ᱟᱵᱚ ᱟᱯᱱᱟᱨ ᱡᱚᱢ ᱥᱤᱢ ᱵᱚᱸᱜᱟᱜ ᱟᱵᱚᱱ, ᱟᱵᱚ ᱵᱚᱝᱥᱚ ᱨᱮᱱ ᱦᱚᱲ ᱜᱮᱠᱚ ᱵᱚᱦᱚᱜ ᱠᱚ ᱥᱚᱲᱮ ᱠᱚ ᱡᱚᱢᱟ᱾ ᱢᱮᱱᱠᱷᱟᱱ ᱚᱱᱟ ᱵᱟᱦᱟ ᱨᱮᱱᱟᱜ, ᱢᱟᱜ ᱢᱚᱬᱮ ᱨᱮᱱᱟᱜ, ᱩᱱᱠᱩ ᱵᱚᱸᱜᱟ ᱵᱩᱨᱩ ᱨᱮᱱᱟᱜ ᱵᱤᱥᱮᱥᱚᱛᱛᱚ ᱱᱚᱣᱟ ᱠᱟᱱᱟ ᱡᱮ ᱟᱵᱚ ᱥᱟᱱᱟᱢ ᱥᱟᱱᱛᱟᱲ ᱡᱟᱹᱛᱤ ᱢᱤᱫ ᱴᱷᱮᱱ ᱟᱵᱚ ᱵᱚᱦᱚᱜ ᱥᱚᱲᱮ ᱵᱚᱱ ᱡᱚᱢᱟ, ᱛᱟᱨ ᱢᱟᱱᱮ ᱟᱵᱚ ᱫᱚ ᱢᱤᱫ ᱦᱟᱲᱟᱢ ᱦᱚᱯᱚᱱ ᱠᱟᱱᱟ ᱵᱚᱱ᱾ ᱱᱚᱣᱟ ᱨᱮᱜᱮ ᱟᱵᱚᱣᱟᱜ ᱡᱩᱜᱩᱫ ᱨᱮᱱᱟᱜ, ᱱᱚᱣᱟ ᱨᱮᱜᱮ ᱟᱵᱚᱣᱟᱜ ᱮᱠᱟᱛᱛᱚ ᱵᱳᱫᱷ ᱨᱮᱱᱟᱜ, ᱱᱚᱣᱟ ᱜᱮ ᱫᱮᱥ ᱫᱤᱥᱚᱢ ᱨᱮ ᱟᱵᱚ ᱢᱤᱫ ᱡᱟᱹᱛᱤ ᱢᱤᱫ ᱯᱨᱟᱱ, ᱢᱟᱱᱮ ᱢᱤᱫ ᱡᱟᱹᱛᱤ ᱢᱤᱫ ᱫᱷᱚᱨᱚᱢ, ᱦᱚᱲᱮ ᱩᱫᱩᱜ ᱥᱟᱹᱨᱤ ᱫᱷᱚᱨᱚᱢ, ᱱᱚᱣᱟ ᱨᱮ ᱟᱵᱚ ᱦᱚᱸ ᱢᱤᱫ ᱫᱟᱲᱮᱭᱟᱜ ᱵᱚᱱ᱾ ᱟᱵᱚ ᱮᱠᱢᱟᱛᱨᱚ ᱡᱟᱦᱮᱨ ᱵᱚᱸᱜᱟ ᱵᱚᱱ ᱵᱚᱸᱜᱟ ᱤᱫᱤ ᱞᱮᱠᱷᱟᱱ ᱜᱮ ᱟᱵᱚ ᱦᱟᱱᱛᱮ ᱱᱟᱛᱮ ᱦᱚᱲ ᱵᱟᱠᱚ ᱥᱮᱱᱚᱜ ᱛᱟᱵᱚᱱᱟ᱾ ᱟᱵᱚ ᱦᱟᱱᱛᱮ ᱱᱟᱛᱮ ᱦᱚᱲ ᱠᱚ ᱥᱮᱱᱚᱜ ᱠᱟᱱᱟ ᱪᱮᱫᱟᱜ? ᱱᱚᱣᱟ ᱨᱮᱱᱟᱜ ᱡᱟᱦᱟᱸ ᱵᱷᱮᱫ, ᱱᱚᱣᱟ ᱨᱮᱱᱟᱜ ᱡᱟᱦᱟᱸ ᱞᱟᱲᱪᱟᱲ, ᱱᱚᱣᱟ ᱨᱮᱱᱟᱜ ᱵᱚᱸᱜᱟ ᱵᱩᱨᱩ ᱯᱨᱚᱛᱮᱠ ᱟᱹᱛᱩ ᱨᱮ ᱵᱟᱝ ᱦᱩᱭᱩᱜ ᱠᱟᱱᱟ᱾ ᱟᱫᱚ ᱤᱧ ᱱᱚᱰᱮ ᱠᱷᱚᱱ ᱫᱤᱥᱚᱢ ᱦᱚᱲ ᱴᱷᱮᱱ ᱱᱚᱣᱟ ᱱᱮᱦᱚᱨᱤᱧ ᱫᱚᱦᱚᱭᱟ, ᱥᱟᱱᱟᱢ ᱦᱚᱲ ᱯᱨᱚᱛᱮᱠᱴᱤ ᱟᱹᱛᱩ ᱢᱤᱫᱴᱟᱝ ᱢᱟᱹᱡᱷᱤ ᱨᱮ ᱢᱤᱫᱴᱟᱝ ᱡᱟᱦᱮᱨ ᱛᱷᱟᱱ᱾ ᱡᱟᱦᱮᱨ ᱛᱷᱟᱱ ᱫᱚ ᱢᱟᱹᱡᱷᱤ ᱦᱟᱲᱟᱢᱟᱜ, ᱟᱹᱛᱩ ᱨᱮᱱ ᱡᱟᱦᱟᱸᱭ ᱢᱟᱹᱡᱷᱤ ᱠᱟᱱᱟ, ᱱᱩᱭᱟᱜ ᱱᱚᱣᱟ ᱫᱚ ᱫᱷᱚᱨᱚᱢ ᱠᱷᱩᱱᱴᱤ ᱠᱟᱱᱟ᱾ ᱚᱱᱟᱛᱮ ᱥᱟᱱᱟᱢ ᱦᱚᱲ ᱟᱵᱚ ᱡᱟᱦᱮᱨ ᱵᱚᱱ ᱵᱮᱨᱮᱫᱟ, ᱡᱟᱦᱮᱨ ᱨᱮᱵᱚᱱ ᱵᱚᱸᱜᱟ ᱵᱩᱨᱩᱭᱟ, ᱟᱵᱚ ᱵᱟᱦᱟᱜ ᱟᱵᱚᱱ, ᱟᱨ ᱢᱚᱬᱮ ᱥᱮᱨᱢᱟ ᱨᱮ ᱟᱵᱚ ᱢᱟᱜ ᱢᱚᱬᱮᱜ ᱟᱵᱚᱱ᱾ ᱱᱚᱜᱼᱚ ᱱᱚᱝᱠᱟ ᱛᱮᱜᱮ ᱟᱵᱚ ᱡᱟᱹᱛᱤ ᱨᱮ ᱡᱟᱦᱟᱸ ᱡᱩᱜᱩᱫ ᱟᱨ ᱱᱚᱣᱟ ᱟᱵᱚ ᱴᱷᱮᱱ ᱦᱤᱡᱩᱜ ᱛᱟᱵᱚᱱᱟ, ᱱᱚᱜᱼᱚ ᱱᱚᱣᱟ ᱠᱟᱛᱷᱟ᱾ ᱟᱸᱡᱚᱢ ᱠᱮᱫᱟ ᱵᱚᱱ ᱢᱟᱜ ᱢᱚᱬᱮ ᱛᱮᱦᱮᱧ ᱪᱮᱫ ᱵᱚᱸᱜᱟ ᱵᱩᱨᱩ ᱦᱩᱭᱩᱜ ᱠᱟᱱᱟ᱾ ᱱᱤᱭᱟᱹ ᱫᱚ ᱢᱟᱜ ᱢᱚᱬᱮ ᱵᱚᱸᱜᱟ ᱵᱩᱨᱩ, ᱡᱟᱦᱟᱸ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ 22 ᱨᱮᱱ ᱜᱩᱨᱩ ᱵᱟᱵᱟ ᱥᱚᱢᱟᱭ ᱠᱤᱥᱠᱩ ᱢᱮᱱ ᱠᱮᱫ ᱛᱟᱵᱚᱱᱟᱭ᱾ ᱟᱨ ᱱᱚᱰᱮ ᱚᱞᱨᱮᱰᱤ ᱴᱟᱭᱤᱢ ᱦᱩᱭ ᱠᱟᱱ ᱛᱟᱵᱚᱱᱟ, ᱱᱤᱛᱚᱜ ᱵᱟᱦᱟ ᱫᱚᱱ ᱥᱮ ᱵᱟᱦᱟ ᱠᱚ ᱟᱛᱟᱝ ᱠᱟᱛᱮ ᱫᱚᱱᱟ ᱠᱚ᱾ ᱟᱨ ᱟᱹᱰᱤ ᱟᱹᱰᱤ ᱥᱟᱨᱦᱟᱣ ᱜᱩᱨᱩ ᱵᱟᱵᱟ᱾ ᱦᱮᱸ, ᱡᱚᱦᱟᱨ ᱠᱚ ᱥᱮ ᱢᱟᱨᱟᱝ ᱵᱩᱨᱩ᱾ ᱡᱚᱦᱟᱨ ᱜᱮ, ᱡᱚᱦᱟᱨ᱾